ᱡᱚᱛᱚ ᱠᱚ ᱥᱟᱹᱜᱩᱱ ᱡᱚᱦᱟᱨ᱾ ᱠᱟᱨᱟᱢ ᱚᱠᱟ ᱠᱷᱚᱱ ᱥᱤᱨᱡᱟᱹᱣ ᱟᱠᱟᱱᱟ ᱟᱨ ᱪᱮᱫᱟᱜ ᱵᱚᱱ ᱢᱟᱱᱟᱣᱟ? ᱫᱮᱞᱟ ᱛᱚᱵᱮ ᱛᱮᱦᱮᱧ ᱟᱵᱚ ᱛᱮᱦᱮᱧᱟᱜ ᱟᱠᱷᱲᱟ ᱨᱮᱫᱚ ᱱᱚᱣᱟ ᱠᱚᱜᱮ ᱵᱚᱱ ᱪᱟᱨᱪᱟᱭ ᱞᱟᱹᱜᱤᱫ᱾ ᱟᱵᱚ ᱥᱟᱶᱦᱮᱫ ᱞᱮᱠᱟᱛᱮ ᱠᱟᱨᱟᱢ ᱯᱚᱨᱚᱵᱽ ᱫᱚ ᱥᱮᱫᱟᱭ ᱡᱩᱜᱽ ᱠᱷᱚᱱ ᱜᱮ ᱵᱚ ᱢᱟᱱᱟᱣ ᱟᱹᱜᱩ ᱟᱠᱟᱫᱼᱟ᱾ ᱡᱮᱢᱚᱱ ᱠᱟᱹᱦᱱᱤ, ᱛᱷᱩᱛᱤ ᱟᱨ ᱵᱤᱱᱛᱤ ᱵᱟᱠᱷᱮᱬ ᱠᱚᱨᱮ ᱵᱚ ᱟᱸᱡᱚᱢ ᱟᱹᱜᱩᱭᱮᱫᱟ᱾ ᱠᱟᱨᱟᱢ ᱯᱚᱨᱚᱵᱽ ᱫᱚ ᱦᱩᱲᱩ ᱪᱟᱣᱞᱮ, ᱫᱷᱚᱱ ᱫᱩᱨᱤᱵᱽ, ᱥᱟᱦᱮᱨ ᱵᱟᱨᱠᱮᱛ ᱟᱨ ᱢᱚᱱ ᱩᱢᱟᱹᱲ ᱨᱟᱹᱥᱠᱟᱹ ᱡᱚᱝ ᱨᱮᱭᱟᱜ ᱯᱚᱨᱚᱵᱽ ᱜᱮ ᱠᱟᱱ ᱛᱟᱵᱚᱣᱟ᱾ ᱛᱚᱵᱮ ᱠᱟᱨᱟᱢ ᱚᱠᱟ ᱠᱷᱚᱱ ᱮᱦᱚᱵ ᱟᱠᱟᱱᱟ ᱟᱨ ᱠᱟᱨᱟᱢ ᱰᱟᱹᱨ ᱜᱮ ᱪᱮᱫᱟᱜ ᱵᱚᱱ ᱵᱤᱫᱟ? ᱥᱟᱶᱛᱮ ᱠᱟᱨᱟᱢ ᱥᱮᱨᱮᱧ ᱫᱚ ᱫᱤᱠᱩ ᱟᱲᱟᱝ ᱛᱮᱜᱮ ᱞᱟᱹᱭ ᱟᱠᱚ ᱡᱟᱹᱥᱛᱤ ᱠᱚ ᱥᱮᱨᱮᱧᱟ᱾ ᱛᱚᱵᱮ ᱫᱮᱞᱟ ᱱᱚᱣᱟ ᱨᱮᱭᱟᱜ ᱠᱟᱨᱟᱢ ᱯᱚᱨᱚᱵᱽ ᱨᱮᱭᱟᱜ ᱱᱟᱥᱮ ᱜᱮ ᱵᱚᱱ ᱪᱟᱨᱪᱟᱭᱟ᱾ ᱪᱮᱫ ᱞᱟᱹᱜᱤᱫ ᱟᱵᱚ ᱵᱚᱱ ᱥᱟᱱᱛᱟᱲ ᱠᱟᱱᱟ ᱟᱨ ᱫᱤᱠᱩ ᱛᱮᱵᱚᱱ ᱥᱮᱨᱮᱧᱟ? ᱡᱟᱦᱟᱸᱭ ᱠᱚ ᱵᱟᱝ ᱠᱚ ᱵᱟᱲᱟᱭᱮᱫ ᱛᱟᱵᱚᱣᱟ, ᱩᱱᱠᱩ ᱠᱚᱠᱚ ᱩᱭᱦᱟᱹᱨᱮᱜᱼᱟ ᱡᱮ ᱟᱵᱚᱣᱟᱜ ᱥᱮᱨᱮᱧ, ᱟᱵᱚᱣᱟᱜ ᱫᱩᱨᱟᱹᱝ ᱫᱚ ᱫᱤᱠᱩ ᱛᱮᱜᱮ ᱪᱟᱞᱟᱜ ᱠᱟᱱᱟ ᱠᱟᱨᱟᱢ ᱫᱚ᱾ ᱛᱟᱦᱚᱞᱮ ᱟᱵᱚ ᱥᱟᱱᱛᱟᱲ ᱦᱩᱭ ᱠᱟᱛᱮ ᱫᱤᱠᱩ ᱪᱮᱫ ᱞᱟᱹᱜᱤᱫ ᱵᱚᱱ ᱥᱮᱨᱮᱧᱮᱜᱼᱟ ᱫᱤᱠᱩ ᱛᱮ? ᱱᱚᱣᱟ ᱠᱚ ᱤᱫᱤ ᱠᱟᱛᱮ ᱛᱮᱦᱮᱧᱟᱜ ᱮᱯᱤᱥᱳᱰ ᱨᱮᱫᱚ ᱵᱚᱱ ᱜᱟᱯᱟᱞ ᱢᱟᱨᱟᱣᱟ᱾ ᱤᱧᱤᱧ ᱢᱮᱱᱟ, ᱟᱵᱚ ᱫᱚᱵᱚ ᱥᱟᱱᱛᱟᱲ ᱠᱟᱱᱟ, ᱥᱟᱶᱦᱮᱫ ᱥᱮᱨᱣᱟ ᱥᱟᱨᱱᱟ ᱫᱷᱚᱨᱚᱢ ᱟᱵᱚᱣᱟᱜ ᱠᱟᱱᱟ, ᱛᱚᱵᱮ ᱫᱤᱠᱩ ᱛᱮ ᱪᱮᱫᱟᱜ ᱵᱚ ᱥᱮᱨᱮᱧ ᱮᱫᱟ? ᱤᱧᱟᱹᱜ ᱢᱚᱱᱮ ᱨᱮᱭᱟᱜ ᱠᱩᱠᱞᱤ ᱜᱩᱨᱞᱟᱹᱣ ᱨᱟᱠᱟᱵᱚᱜ ᱠᱟᱱᱟ᱾ ᱚᱱᱟᱛᱮ ᱞᱟᱠᱪᱟᱨ ᱟᱠᱷᱲᱟ ᱨᱮ ᱫᱤᱠᱩ ᱟᱲᱟᱝ ᱛᱮ ᱥᱮᱨᱮᱧ ᱠᱚᱧ ᱟᱸᱡᱚᱢ ᱞᱮᱠᱷᱟᱱ ᱢᱚᱱᱮ ᱡᱤᱣᱤ ᱫᱚ ᱠᱷᱟᱴᱚ ᱜᱚᱫᱚᱜ ᱛᱤᱧ ᱞᱮᱠᱟᱧ ᱵᱩᱡᱷᱟᱹᱣ ᱜᱚᱫᱟ᱾ ᱪᱮᱫᱟᱜ ᱵᱟᱝᱢᱟ ᱤᱧ ᱫᱩᱧ ᱥᱟᱱᱛᱟᱲ ᱠᱟᱱᱟ, ᱤᱧᱟᱹᱜ ᱥᱟᱶᱦᱮᱫ ᱥᱟᱱᱛᱟᱲᱤ ᱠᱟᱱᱟ ᱟᱨ ᱤᱧ ᱫᱩᱧ ᱥᱟᱨᱱᱟ ᱫᱷᱚᱨᱚᱢ ᱦᱚᱲ ᱠᱟᱱᱟ᱾ ᱛᱚᱵᱮ ᱮᱴᱟᱜ ᱡᱟᱹᱛᱤ ᱠᱚᱣᱟᱜ ᱟᱲᱟᱝ ᱫᱚ ᱪᱮᱫᱟᱜ ᱤᱧ ᱥᱮᱨᱮᱧᱟ ᱟᱨ ᱮᱴᱟᱜ ᱪᱷᱟᱹᱛᱤᱠ ᱵᱚᱸᱜᱟ ᱠᱚ ᱪᱮᱫᱟᱜ ᱤᱧ ᱢᱟᱱᱟᱣ ᱠᱚᱣᱟ? ᱤᱧ ᱛᱤᱧ ᱠᱩᱞᱤᱜ ᱠᱟᱱᱟ, ᱪᱮᱫ ᱤᱧ ᱫᱩᱧ ᱫᱚᱜᱽᱞᱟ ᱠᱟᱱᱟ? ᱥᱮ ᱪᱮᱫ ᱤᱧ ᱫᱩᱧ ᱫᱚᱜᱽᱞᱟ ᱥᱟᱱᱛᱟᱲ ᱠᱟᱱᱟ? ᱪᱮᱫ ᱡᱟᱱᱟᱢ ᱟᱭᱳ ᱤᱠᱟᱹ ᱠᱟᱛᱮ ᱠᱟᱹᱠᱤ ᱟᱭᱳ ᱜᱮ ᱡᱟᱹᱥᱛᱤᱧ ᱥᱮᱵᱟᱭᱮ ᱠᱟᱱᱟ? ᱪᱮᱫ ᱤᱧ ᱫᱩᱧ ᱱᱚᱣᱟ ᱠᱚᱜᱮᱧ ᱩᱭᱦᱟᱹᱨ ᱵᱷᱟᱵᱽᱱᱟᱭᱟ ᱡᱮ ᱡᱟᱱᱟᱢ ᱟᱭᱳ ᱛᱟᱦᱮᱱ ᱛᱩᱞᱩᱡ ᱩᱱᱤ ᱫᱚ ᱩᱱᱟᱹᱜ ᱵᱟᱢ ᱥᱮᱵᱟ ᱥᱮᱨᱣᱟᱭᱮ ᱠᱟᱱᱟ, ᱟᱨ ᱦᱟᱱᱮ ᱮᱴᱟᱜ ᱟᱭᱳ, ᱠᱟᱠᱤ ᱟᱭᱳ ᱜᱮᱢ ᱥᱩᱥᱟᱹᱨᱮ ᱠᱟᱱᱟ᱾ ᱛᱚᱵᱮ ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱚᱱᱟ ᱠᱷᱟᱹᱛᱤᱨ ᱛᱮ ᱥᱟᱹᱨᱤ ᱠᱟᱛᱷᱟ ᱥᱚᱫᱚᱨ ᱞᱟᱹᱜᱤᱫ ᱢᱚᱱᱮ ᱡᱤᱣᱤ ᱨᱤᱧ ᱜᱚᱴᱟ ᱠᱮᱜᱼᱟ ᱡᱮ ᱱᱚᱣᱟ ᱵᱷᱤᱰᱤᱭᱳ ᱛᱟᱞᱟᱛᱮ ᱥᱟᱹᱨᱤ ᱠᱟᱛᱷᱟ ᱚᱠᱟ ᱠᱟᱱᱟ, ᱫᱤᱥᱚᱢ ᱡᱟᱠᱟᱛ ᱨᱮ ᱡᱟᱛᱮ ᱯᱟᱥᱱᱟᱜᱼᱟ ᱢᱮᱱᱛᱮ᱾ ᱱᱚᱣᱟ ᱩᱭᱦᱟᱹᱨ ᱠᱟᱛᱮ ᱜᱮ ᱤᱧ ᱛᱮᱦᱮᱧᱟᱜ ᱮᱯᱤᱥᱳᱰ ᱨᱮᱫᱚ ᱵᱷᱤᱰᱤᱭᱳ ᱵᱮᱱᱟᱣ ᱤᱧ ᱨᱤᱠᱟᱹ ᱠᱮᱜᱼᱟ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱩᱨᱟᱹᱣ ᱛᱟᱵᱚᱱ ᱯᱮ ᱟᱨ ᱡᱚᱛᱚ ᱠᱚᱣᱟᱜ ᱢᱚᱱᱮ ᱡᱤᱣᱤ ᱚᱱᱛᱚᱨ ᱠᱷᱚᱱᱟᱝ ᱟᱯᱟᱱ ᱟᱹᱯᱤᱱ ᱩᱭᱦᱟᱹᱨ ᱵᱷᱟᱵᱽᱱᱟ ᱟᱨ ᱪᱤᱱᱛᱟᱹᱭ ᱛᱟᱵᱚᱱ ᱯᱮ᱾ ᱵᱟᱲᱟᱭ ᱧᱟᱢᱚᱜ ᱠᱟᱱᱟ, ᱠᱟᱨᱟᱢ ᱯᱚᱨᱚᱵᱽ ᱫᱚ ᱟᱵᱚ ᱥᱟᱶᱦᱮᱫ ᱞᱮᱠᱟᱛᱮ ᱢᱟᱹᱱᱢᱤ ᱥᱤᱨᱡᱚᱱ ᱠᱷᱚᱱᱟᱜ ᱜᱮ ᱮᱦᱚᱵ ᱟᱠᱟᱱᱟ ᱟᱨ ᱡᱚᱛᱚ ᱜᱮ ᱟᱵᱚᱣᱟᱜ ᱫᱚ ᱟᱵᱚ ᱞᱮᱠᱟᱜᱮ ᱥᱮᱨᱮᱧ ᱫᱩᱨᱟᱹᱝ ᱠᱟᱹᱦᱱᱤ ᱠᱟᱛᱷᱟ ᱠᱚᱫᱚ ᱟᱵᱚᱣᱟᱜ ᱟᱲᱟᱝ ᱛᱮᱜᱮ ᱛᱟᱦᱮᱸ ᱠᱟᱱᱟ᱾ ᱚᱠᱟ ᱦᱚᱸ ᱫᱤᱠᱩ ᱟᱲᱟᱝ ᱛᱮᱫᱚ ᱵᱟᱝ ᱛᱟᱦᱮᱸ ᱞᱮᱱᱟ᱾ ᱡᱚᱛᱚ ᱜᱮᱵᱚ ᱵᱟᱲᱟᱭᱟ, ᱟᱵᱚ ᱱᱚᱣᱟ ᱥᱤᱧᱚᱛ ᱫᱤᱥᱚᱢ ᱨᱮᱫᱚ ᱨᱟᱡᱽᱨᱟᱯᱯᱟ ᱟᱨ ᱞᱩᱜᱩᱵᱩᱨᱩ ᱜᱷᱟᱱᱴᱟ ᱵᱟᱲᱤ ᱥᱮ ᱦᱟᱡᱟᱨᱤᱵᱟᱜᱽ ᱠᱷᱚᱱ ᱱᱚᱣᱟ ᱴᱚᱴᱷᱟ ᱠᱚᱨᱮ ᱠᱷᱚᱱ ᱜᱮᱵᱚ ᱦᱟᱱᱛᱮ ᱱᱟᱛᱮ ᱥᱮᱵᱚᱱ ᱪᱷᱤᱛᱤᱨ ᱵᱤᱛᱤᱨ ᱦᱟᱹᱴᱤᱧ ᱟᱠᱟᱱᱟ᱾ ᱚᱱᱟ ᱦᱚᱸᱵᱚᱱ ᱵᱟᱰᱟᱭ ᱜᱮᱭᱟ ᱯᱟᱞᱮᱱ, ᱱᱚᱣᱟ ᱥᱤᱧᱚᱛ ᱫᱤᱥᱚᱢ ᱫᱚ ᱫᱤᱠᱩ ᱡᱟᱹᱛᱤ ᱠᱚ ᱜᱚᱵᱚᱞ ᱠᱟᱛᱮ ᱠᱚ ᱨᱟᱡᱽ ᱞᱮᱫᱟ᱾ ᱚᱱᱟ ᱵᱟᱠᱷᱨᱟ ᱛᱮᱜᱮ ᱱᱟᱥᱮ ᱯᱩᱥᱴᱟᱹᱣ ᱥᱟᱺᱦᱤᱡ ᱵᱚ ᱵᱟᱰᱟᱭᱟ ᱛᱮᱦᱮᱧᱟᱜ ᱱᱚᱣᱟ ᱮᱯᱤᱥᱳᱰ ᱵᱷᱤᱰᱤᱭᱳ ᱛᱟᱞᱟᱛᱮ᱾ ᱵᱨᱤᱴᱤᱥ ᱥᱟᱥᱚᱱ ᱫᱚ ᱯᱟᱞᱮᱱ ᱵᱚ ᱟᱸᱡᱚᱢ ᱟᱠᱟᱫ ᱜᱮᱭᱟ, ᱩᱱ ᱚᱢᱚᱞ ᱨᱮᱭᱟᱜ ᱠᱟᱛᱷᱟ ᱠᱟᱱᱟ᱾ ᱵᱨᱤᱴᱤᱥ ᱨᱟᱡᱟ ᱡᱟᱦᱟᱸ ᱧᱩᱛᱩᱢ ᱛᱟᱦᱮᱸ ᱞᱮᱱ ᱛᱟᱭᱟ ᱠᱟᱢᱟᱠᱠᱷᱟ ᱥᱤᱝ ᱵᱟᱜᱽᱫᱮᱣ ᱧᱩᱛᱩᱢᱟᱱ ᱨᱟᱡᱟ ᱫᱚ 1366 ᱠᱷᱚᱱ 1403 ᱥᱟᱞ ᱦᱟᱹᱵᱤᱡ ᱨᱟᱡᱽ ᱠᱮᱫᱟᱭ᱾ ᱤᱱᱟᱹ ᱛᱟᱭᱚᱢ ᱩᱱᱤᱭᱟᱜ ᱵᱚᱝᱥᱚ ᱠᱚ ᱥᱟᱸᱜᱮ ᱤᱫᱤᱭᱮᱱ ᱠᱷᱟᱱ ᱜᱮ ᱨᱟᱢᱜᱚᱲ ᱠᱷᱚᱱ ᱤᱪᱟᱹᱠ ᱵᱟᱲᱠᱟᱜᱟᱸᱣ ᱞᱮᱠᱟᱛᱮ ᱯᱟᱫᱽᱢᱟ ᱨᱮᱠᱚ ᱵᱟᱥᱟᱭᱮᱱᱟ᱾ ᱚᱸᱰᱮ ᱩᱱᱤ ᱨᱮᱱ ᱢᱟᱨᱟᱝ ᱦᱚᱯᱚᱱ ᱛᱟᱭ ᱨᱟᱡᱟ ᱠᱟᱨᱮᱱᱴ ᱥᱤᱝ ᱫᱮᱣ ᱠᱚ ᱢᱮᱛᱟᱭ ᱠᱟᱱ ᱛᱟᱦᱮᱱᱟ᱾ ᱩᱱᱤ ᱫᱚ 1449 ᱦᱟᱹᱵᱤᱡ ᱮ ᱨᱟᱡᱽ ᱠᱮᱜᱼᱟᱭ᱾ ᱤᱱᱟᱹ ᱯᱚᱨᱮ ᱫᱚ ᱨᱟᱢ ᱥᱤᱝ ᱫᱮᱵᱽ ᱡᱟᱦᱟᱸ ᱨᱟᱡᱟ, ᱩᱱᱤ ᱫᱚ 1537 ᱤᱥᱵᱤ ᱦᱟᱹᱵᱤᱡ ᱮ ᱨᱟᱡᱽ ᱠᱮᱫᱟᱭ᱾ ᱤᱱᱟᱹ ᱛᱟᱭᱚᱢ ᱢᱟᱫᱷᱚᱣ ᱥᱤᱝ ᱫᱮᱣ 1554 ᱫᱷᱟᱹᱵᱤᱡ ᱮ ᱨᱟᱡᱽ ᱠᱮᱫᱟᱭ᱾ ᱤᱱᱟᱹ ᱯᱚᱨᱮ ᱨᱟᱡᱟ ᱡᱩᱜᱚᱛ ᱥᱤᱝ ᱫᱚ 1604 ᱤᱥᱵᱤ ᱫᱷᱟᱹᱵᱤᱡ ᱮ ᱨᱟᱡᱽ ᱠᱮᱫᱟᱭ᱾ ᱤᱱᱟᱹ ᱛᱟᱭᱚᱢ ᱫᱚ ᱨᱟᱡᱟ ᱤᱱᱫᱨᱚᱫᱮᱣ ᱥᱤᱝ, ᱥᱤᱫᱚᱢᱱᱟᱛᱷ ᱫᱮᱣ ᱥᱤᱝ ᱟᱨ ᱥᱚᱢᱵᱷᱩ ᱫᱮᱣ ᱥᱤᱝ ᱨᱟᱡᱟ ᱨᱮᱭᱟᱜ ᱠᱟᱢᱟᱱ ᱠᱚ ᱪᱟᱞᱟᱣ ᱠᱮᱫᱟ᱾ ᱩᱱᱠᱩᱣᱟᱜ ᱩᱭᱦᱟᱹᱨ ᱱᱤᱭᱟᱹ ᱜᱮ ᱛᱟᱦᱮᱸ ᱞᱮᱱᱟ, ᱟᱠᱚᱣᱟᱜ ᱢᱚᱱ ᱠᱩᱥᱤ ᱚᱠᱟᱭ ᱢᱚᱱᱮᱭᱟᱭ, ᱚᱱᱟ ᱠᱚᱜᱮᱭᱮ ᱠᱟᱹᱢᱤᱭᱟᱭ᱾ ᱵᱨᱤᱴᱤᱥ ᱥᱟᱥᱚᱱ ᱨᱮ ᱥᱤᱢ ᱢᱮᱨᱚᱢ ᱥᱮ ᱟᱡᱟᱜ ᱢᱚᱱ ᱠᱩᱥᱤ ᱟᱵᱚ ᱴᱷᱮᱱ ᱠᱷᱚᱱ ᱚᱠᱟ ᱠᱚ ᱧᱮᱞᱟ ᱱᱟᱯᱟᱭ ᱡᱤᱱᱤᱥ, ᱚᱱᱟ ᱟᱵᱚ ᱴᱷᱮᱱ ᱠᱷᱚᱱ ᱥᱤᱵᱩᱲ ᱤᱫᱤᱭᱮᱫ ᱛᱟᱦᱮᱱᱟ᱾ ᱟᱠᱚ ᱦᱚᱸ ᱯᱤᱸᱰ ᱡᱟᱠ ᱨᱮ ᱯᱟᱨᱜᱟᱱᱟ ᱠᱚ ᱵᱮᱱᱟᱣ ᱞᱮᱫ ᱠᱚᱣᱟ ᱟᱠᱚᱨᱮᱱ, ᱟᱨ ᱩᱱᱠᱩ ᱜᱮ ᱠᱷᱟᱡᱽᱱᱟ ᱠᱚ ᱤᱫᱤᱭᱮᱫ ᱛᱟᱦᱮᱱᱟ ᱟᱵᱚ ᱴᱷᱮᱱ ᱠᱷᱚᱱ᱾ ᱩᱱᱠᱩ ᱪᱷᱟᱹᱛᱤᱠ ᱵᱟᱹᱭᱨᱤ ᱠᱚᱜᱮ ᱛᱚ ᱟᱵᱚᱣᱟᱜ ᱥᱩᱞᱩᱠ ᱱᱤᱨᱟᱹᱭ ᱥᱟᱶᱛᱟ ᱥᱟᱶᱦᱮᱫ ᱨᱮᱱᱟᱝ ᱥᱮᱨᱮᱧ ᱫᱩᱨᱟᱹᱝ ᱠᱚᱫᱚ ᱟᱠᱚ ᱵᱩᱡᱷᱟᱹᱣ ᱞᱮᱠᱟ ᱛᱮᱠᱚ ᱡᱚᱵᱚᱨ ᱠᱟᱛᱮ ᱠᱚ ᱟᱵᱚᱣᱟᱜ ᱥᱟᱶᱛᱟ ᱨᱮᱠᱚ ᱤᱛᱟᱹ ᱠᱚ ᱮᱨ ᱠᱟᱜᱼᱟ, ᱥᱮ ᱟᱵᱚᱨᱮᱱ ᱦᱚᱲ ᱥᱟᱥᱚᱱ ᱠᱚᱪᱞᱚᱱ ᱠᱟᱛᱮ ᱩᱱᱠᱩ ᱴᱷᱮᱱ ᱠᱚ ᱢᱮᱱ ᱞᱮᱜᱼᱟ ᱡᱮ ᱟᱞᱮᱭᱟᱜ ᱞᱮᱠᱟᱛᱮ ᱥᱮᱨᱮᱧ ᱯᱮ, ᱡᱟᱛᱮ ᱟᱞᱮ ᱦᱚᱸᱞᱮ ᱵᱩᱡᱷᱟᱹᱣᱟ᱾ ᱟᱨ ᱡᱟᱦᱟᱸᱭ ᱩᱱᱠᱩᱣᱟᱜ ᱠᱟᱛᱷᱟ ᱵᱟᱝ ᱠᱚ ᱟᱸᱡᱚᱢᱮᱫ ᱛᱟᱦᱮᱱᱟ, ᱢᱮᱱᱠᱷᱟᱱ ᱟᱹᱰᱤ ᱜᱟᱱ ᱩᱱᱠᱩ ᱡᱟᱦᱟᱸᱭ ᱵᱟᱭ ᱟᱸᱡᱚᱢᱮᱫ ᱛᱟᱦᱮᱱᱟ, ᱩᱱᱠᱩ ᱪᱮᱛᱟᱱ ᱨᱮ ᱚᱱᱱᱭᱟᱭ, ᱚᱛᱛᱟᱪᱟᱨ, ᱫᱟᱞᱮᱫ ᱠᱚ ᱛᱟᱦᱮᱱᱟᱠᱚ᱾ ᱩᱱᱠᱩ ᱨᱟᱡᱟ ᱠᱚᱣᱟᱜ ᱵᱚᱛᱚᱨ ᱥᱟᱛᱟᱞᱟᱜ ᱛᱮ ᱟᱵᱚᱨᱮᱱ ᱦᱚᱲ ᱫᱚ ᱥᱮᱨᱮᱧ, ᱫᱩᱨᱟᱹᱝ, ᱠᱟᱹᱦᱱᱤ, ᱠᱩᱫᱩᱢ ᱮᱢᱟᱱ ᱠᱚᱨᱮ ᱦᱚᱸ ᱟᱵᱚᱨᱮᱱ ᱯᱩᱨᱣᱟᱹᱡᱽ, ᱟᱵᱚᱨᱮᱱ ᱦᱟᱯᱲᱟᱢ ᱠᱚ ᱩᱱᱠᱩ ᱚᱠᱟ ᱞᱮᱠᱟ ᱠᱚ ᱵᱩᱡᱷᱟᱹᱣᱟ, ᱚᱱᱠᱟ ᱢᱚᱱᱮᱭᱟᱱ ᱠᱟᱛᱮ ᱜᱮ ᱴᱨᱟᱱᱥᱞᱮᱴ ᱠᱚ ᱮᱦᱚᱵ ᱠᱮᱜᱼᱟ᱾ ᱥᱟᱱᱛᱟᱲᱤ ᱥᱮᱨᱮᱧ ᱤᱠᱟᱹ ᱠᱟᱛᱮ ᱫᱤᱠᱩ ᱠᱚ ᱵᱩᱡᱷᱟᱹᱣ ᱢᱟ ᱥᱮᱠᱚ ᱵᱟᱲᱟᱭ ᱢᱟ ᱢᱮᱱᱛᱮ ᱫᱤᱠᱩ ᱥᱮᱨᱮᱧ ᱛᱮᱠᱚ ᱴᱨᱟᱱᱥᱞᱮᱴ ᱠᱮᱫᱟ᱾ ᱟᱹᱰᱤ ᱫᱩᱠ ᱨᱮᱭᱟᱜ ᱠᱟᱛᱷᱟ ᱵᱩᱡᱷᱟᱹᱜᱼᱟ᱾ ᱟᱵᱚᱣᱟᱜ ᱥᱟᱶᱦᱮᱫ, ᱟᱵᱚᱣᱟᱜ ᱱᱟᱜᱟᱢ, ᱟᱵᱚᱣᱟᱜ ᱟᱜᱟᱢ ᱟᱫᱚᱜ ᱞᱟᱹᱜᱤᱫ ᱟᱵᱚ ᱫᱚ ᱵᱟᱫᱽᱫᱷᱚ ᱠᱟᱛᱮ ᱟᱵᱚ ᱵᱚᱱ ᱤᱠᱟᱹ ᱠᱮᱜᱼᱟ᱾ ᱟᱵᱚᱣᱟᱜ ᱥᱟᱶᱛᱟ ᱞᱮᱠᱟᱛᱮ ᱠᱟᱨᱟᱢ ᱥᱮᱨᱮᱧ ᱡᱟᱹᱥᱛᱤ ᱠᱟᱛᱮ ᱧᱮᱞ ᱧᱟᱢᱚᱜ ᱠᱟᱱᱟ ᱟᱨ ᱦᱟᱱᱮ ᱫᱤᱠᱩ ᱥᱮᱨᱮᱧ ᱛᱮᱜᱮ ᱡᱟᱹᱥᱛᱤ ᱵᱚᱱ ᱮᱱᱮᱡ ᱥᱮᱨᱮᱧ ᱨᱟᱹᱥᱠᱟᱹᱜ ᱠᱟᱱᱟ᱾ ᱛᱚᱵᱮ ᱚᱱᱟᱛᱮ ᱤᱧ ᱫᱩᱧ ᱢᱮᱱᱟ, ᱥᱟᱱᱛᱟᱲ ᱠᱟᱱᱟ ᱵᱚᱱ, ᱱᱤᱛᱚᱜ ᱫᱚ ᱯᱷᱩᱨᱜᱟᱹᱞ ᱫᱤᱥᱚᱢ ᱠᱟᱱᱟ, ᱥᱚᱛᱚᱱᱛᱨᱚ ᱢᱮᱱᱟᱜ ᱵᱚᱣᱟ᱾ ᱩᱱ ᱚᱠᱛᱚ ᱨᱮᱜᱮ ᱥᱮ ᱫᱤᱥᱚᱢ ᱯᱷᱩᱨᱜᱟᱹᱞ ᱵᱟᱝ ᱛᱟᱦᱮᱸ ᱠᱟᱱᱟ, ᱮᱴᱟᱜ ᱦᱚᱲᱟᱜ ᱥᱟᱥᱚᱱ ᱨᱮᱵᱚᱱ ᱨᱚᱰᱚᱡ ᱠᱚᱪᱞᱚᱱᱚᱜ ᱠᱟᱱ ᱛᱟᱦᱮᱱᱟ᱾ ᱩᱱᱠᱩ ᱡᱟᱦᱟᱸ ᱠᱚ ᱢᱮᱱᱮᱫ ᱛᱟᱦᱮᱱᱟ, ᱚᱱᱟᱜᱮ ᱟᱵᱚ ᱠᱟᱹᱢᱤ ᱦᱩᱭᱩᱜ ᱠᱟᱱ ᱛᱟᱦᱮᱱ ᱛᱟᱵᱚᱣᱟ᱾ ᱚᱱᱟ ᱠᱷᱟᱹᱛᱤᱨ ᱛᱮ ᱟᱵᱚᱣᱟᱜ ᱱᱟᱜᱟᱢ ᱛᱟᱵᱚᱱ ᱱᱤᱛᱚᱜ ᱵᱮᱵᱟᱹᱲᱤᱡ ᱟᱠᱟᱱ ᱞᱮᱠᱟ ᱧᱮᱞᱚᱜᱚᱜ ᱠᱟᱱᱟ᱾ ᱟᱵᱚᱣᱟᱜ ᱥᱮᱨᱮᱧ ᱫᱚ ᱡᱟᱹᱥᱛᱤ ᱠᱟᱛᱮ ᱫᱤᱠᱩ ᱠᱚᱛᱮ ᱡᱟᱦᱟᱸ ᱠᱟᱨᱟᱢ ᱥᱮᱨᱮᱧ ᱠᱚᱫᱚ ᱠᱚ ᱥᱮᱨᱮᱧᱮᱜᱼᱟ᱾ ᱛᱚᱵᱮ ᱵᱚᱱ ᱵᱟᱲᱟᱭᱟ ᱠᱟᱨᱟᱢ ᱥᱮᱨᱮᱧ ᱜᱮ ᱪᱮᱫᱟᱜ ᱡᱟᱹᱥᱛᱤ ᱠᱟᱛᱮ ᱫᱤᱠᱩ ᱛᱮᱠᱚ ᱥᱮᱨᱮᱧᱟ ᱢᱮᱱᱛᱮ? ᱟᱵᱚ ᱵᱚᱱ ᱵᱟᱲᱟᱭ ᱜᱮᱭᱟ, ᱡᱚᱠᱷᱚᱱ ᱦᱮᱢᱟᱞ ᱨᱤᱛᱩ ᱠᱷᱚᱱ ᱥᱤᱛᱩᱝ ᱨᱤᱛᱩ ᱦᱟᱹᱵᱤᱡ ᱟᱵᱚᱨᱮᱱ ᱨᱟᱡᱽ ᱨᱟᱯᱟᱡᱽ, ᱥᱟᱱᱛᱟᱲ ᱠᱚᱨᱮᱱ ᱨᱟᱡᱽ ᱨᱟᱯᱟᱡᱽ ᱠᱚᱫᱚ ᱩᱱᱠᱩ ᱪᱷᱟᱹᱛᱤᱠ ᱵᱟᱹᱭᱨᱤ ᱠᱚ ᱥᱟᱞᱟᱜ ᱠᱚ ᱛᱩᱯᱩᱜ ᱛᱟᱯᱟᱢ ᱞᱮᱱᱟ᱾ ᱤᱱᱟᱹ ᱯᱚᱨᱮ ᱩᱱᱠᱩ ᱠᱚ ᱦᱟᱨᱟᱣ ᱮᱱᱟ᱾ ᱟᱨ ᱩᱱ ᱚᱠᱛᱚ ᱨᱮ ᱡᱚᱠᱷᱚᱱ ᱫᱟᱜ ᱫᱤᱱ ᱥᱮᱴᱮᱨᱮᱱ ᱠᱷᱟᱱ ᱜᱮ, ᱟᱥᱟᱲ ᱥᱟᱣᱚᱱ ᱫᱤᱱ, ᱟᱯᱟᱱ ᱟᱹᱯᱤᱱ ᱠᱷᱮᱛ ᱵᱟᱲᱜᱮ ᱵᱟᱹᱭᱦᱟᱹᱲ ᱠᱚᱨᱮ ᱦᱩᱲᱩ ᱨᱚᱦᱚᱭ ᱮᱢᱟᱱ ᱛᱮᱭᱟᱜ ᱠᱟᱹᱢᱤ ᱦᱚᱨᱟ ᱨᱮᱠᱚ ᱞᱟᱜᱟᱣᱮᱱᱟ ᱟᱯᱟᱱ ᱟᱹᱯᱤᱱ ᱠᱚ᱾ ᱢᱮᱱᱠᱷᱟᱱ ᱟᱵᱚᱨᱮᱱ ᱦᱚᱲ ᱟᱵᱚᱣᱟᱜ ᱥᱟᱶᱛᱟ ᱨᱮ ᱵᱷᱟᱫᱚᱨ ᱵᱚᱸᱜᱟ ᱥᱮ ᱠᱟᱨᱟᱢ ᱵᱚᱸᱜᱟ ᱨᱮ ᱥᱮᱴᱮᱨ ᱠᱟᱛᱮ ᱩᱱᱠᱩ ᱠᱚ ᱢᱮᱱ ᱞᱮᱜᱼᱟ ᱡᱮ, "ᱛᱮᱦᱮᱧ ᱠᱷᱚᱡ ᱫᱚ ᱡᱚᱛᱚ ᱫᱤᱠᱩ ᱛᱮ ᱥᱮᱨᱮᱧ ᱦᱩᱭᱩᱜ ᱛᱟᱯᱮᱭᱟ, ᱛᱚᱵᱮ ᱜᱮ ᱠᱟᱨᱟᱢ ᱯᱚᱨᱚᱵᱽ ᱞᱮ ᱢᱟᱱᱟᱣ ᱦᱚᱪᱚ ᱟᱯᱮᱭᱟ, ᱟᱨ ᱵᱟᱝᱠᱷᱟᱡ ᱵᱟᱝᱞᱮ ᱢᱟᱱᱟᱣ ᱦᱚᱪᱚ ᱟᱯᱮᱭᱟ᱾" ᱛᱚᱵᱮ ᱟᱵᱚᱨᱮᱱ ᱦᱟᱯᱲᱟᱢ ᱠᱚ ᱵᱟᱫᱽᱫᱷᱚ ᱠᱟᱛᱮ ᱩᱱᱠᱩ ᱠᱚ ᱩᱭᱦᱟᱹᱨ ᱠᱮᱜᱼᱟ, ᱪᱚᱞᱚ ᱟᱵᱚ ᱫᱚ ᱡᱟᱦᱟᱸ ᱞᱮᱠᱟ ᱠᱟᱛᱮ ᱜᱮ ᱟᱵᱚᱣᱟᱜ ᱞᱟᱠᱪᱟᱨ ᱮᱱᱮᱡ ᱟᱠᱷᱲᱟ ᱫᱚ ᱵᱟᱝ ᱵᱚᱱ ᱵᱷᱟᱸᱜᱚᱲᱟ᱾ ᱩᱱᱠᱩ ᱵᱷᱟᱞᱮ ᱠᱚ ᱵᱟᱲᱟᱭ ᱜᱮᱭᱟ, ᱢᱮᱱᱠᱷᱟᱱ ᱟᱵᱚᱣᱟᱜ ᱮᱱᱮᱡ ᱥᱮᱨᱮᱧ ᱫᱚ ᱡᱤᱣᱮᱫ ᱵᱚᱱ ᱫᱚᱦᱚᱭᱟ᱾ ᱚᱱᱟ ᱠᱷᱟᱹᱛᱤᱨ ᱛᱮ ᱟᱵᱚᱨᱮᱱ ᱦᱟᱲᱟᱢ ᱦᱟᱯᱲᱟᱢ ᱠᱚ ᱞᱟᱠᱪᱟᱨ ᱮᱱᱮᱡ ᱥᱮᱨᱮᱧ ᱫᱚ ᱵᱟᱧᱪᱟᱣ ᱠᱟᱛᱮ ᱠᱚ ᱟᱹᱜᱩ ᱟᱠᱟᱫ ᱛᱟᱵᱚᱣᱟ᱾ ᱟᱨ ᱚᱱᱟ ᱠᱟᱹᱦᱤᱭᱟᱹᱛ ᱛᱮ ᱤᱧ ᱫᱚ ᱱᱤᱛᱚᱜ ᱤᱧ ᱢᱮᱱᱟ, ᱩᱱ ᱨᱮᱭᱟᱜ ᱚᱠᱛᱚ ᱱᱤᱛᱚᱜ ᱵᱟᱹᱱᱩᱜᱼᱟ᱾ ᱟᱵᱚᱣᱟᱜ ᱥᱟᱶᱛᱟ ᱞᱮᱠᱟᱛᱮ, ᱟᱵᱚᱣᱟᱜ ᱥᱮᱨᱣᱟ ᱞᱮᱠᱟᱛᱮ, ᱟᱵᱚᱣᱟᱜ ᱨᱚᱲ ᱟᱨ ᱟᱲᱟᱝ ᱞᱮᱠᱟᱛᱮ ᱠᱟᱨᱟᱢ ᱮᱱᱮᱡ ᱥᱮ ᱠᱟᱨᱟᱢ ᱥᱮᱨᱮᱧ ᱠᱚᱦᱚᱸ ᱥᱟᱱᱛᱟᱲ ᱛᱮᱜᱮ ᱱᱟᱦᱟᱜ ᱡᱩᱜᱽ ᱠᱷᱚᱡ ᱫᱚᱵᱚᱱ ᱥᱮᱨᱮᱧ ᱢᱟ ᱢᱮᱱᱛᱮ ᱟᱵᱚᱣᱟᱜ ᱠᱟᱨᱟᱢ ᱥᱮᱨᱮᱧ ᱫᱚ ᱥᱟᱶᱦᱮᱫ ᱞᱮᱠᱟᱛᱮ ᱢᱟᱹᱱᱢᱤ ᱡᱚᱱᱚᱢ ᱢᱟᱲᱟᱝ ᱠᱷᱚᱱ ᱜᱮ ᱟᱵᱚ ᱵᱚᱱ ᱵᱟᱲᱟᱭᱟ, ᱢᱟᱲᱟᱝ ᱛᱮᱫᱚ ᱮᱠᱮᱱ ᱫᱟᱜ ᱟᱨ ᱫᱟᱜ ᱜᱮ ᱛᱟᱦᱮᱸ ᱠᱟᱱᱟ᱾ ᱚᱱᱟᱛᱮ ᱡᱟᱞᱟᱯᱩᱨᱤ ᱵᱚ ᱢᱮᱛᱟᱜ ᱠᱟᱱ ᱛᱟᱦᱮᱱᱟ᱾ ᱚᱱᱟ ᱡᱟᱞᱟᱯᱩᱨᱤ ᱨᱮ ᱥᱤᱧ ᱵᱚᱸᱜᱟ ᱫᱚ ᱫᱟᱜ ᱧᱩ ᱛᱮ ᱦᱮᱡ ᱞᱮᱱ ᱠᱷᱟᱹᱛᱤᱨ ᱢᱚᱪᱟ ᱠᱷᱚᱱ ᱯᱷᱚᱛᱚ ᱡᱚᱨᱚ ᱞᱮᱱ ᱛᱟᱭᱟ᱾ ᱚᱱᱟ ᱠᱷᱚᱱ ᱜᱮ ᱥᱤᱨᱚᱢ ᱟᱨ ᱠᱟᱨᱟᱢ ᱫᱚ ᱫᱟᱨᱮ ᱞᱮᱱᱟ ᱡᱟᱞᱟᱯᱩᱨᱤ ᱨᱮ᱾ ᱟᱨ ᱚᱱᱟ ᱫᱟᱨᱮ ᱪᱟᱸᱜᱟ ᱨᱮ ᱦᱟᱸᱥ ᱦᱟᱸᱥᱤᱞ ᱪᱮᱬᱮ ᱵᱤᱞᱤ ᱵᱟᱨᱭᱟ ᱠᱤᱱ ᱵᱤᱞᱤ ᱞᱮᱫᱼᱟ᱾ ᱟᱨ ᱚᱱᱟ ᱵᱟᱨᱭᱟ ᱵᱤᱞᱤ ᱠᱷᱚᱱ ᱜᱮ ᱯᱤᱞᱪᱩ ᱦᱟᱲᱟᱢ ᱯᱤᱞᱪᱩ ᱵᱩᱲᱦᱤ ᱫᱚᱠᱤᱱ ᱡᱟᱱᱟᱢ ᱞᱮᱱᱟ᱾ ᱦᱟᱸᱥ ᱦᱟᱸᱥᱤᱞ ᱪᱮᱬᱮ ᱵᱤᱞᱤ ᱠᱷᱚᱱ ᱵᱩᱥᱟᱹᱲ ᱟᱠᱟᱱ ᱢᱟᱹᱱᱢᱤ ᱫᱚ ᱚᱠᱟ ᱨᱮᱠᱤᱱ ᱛᱟᱦᱮᱱᱟ? ᱚᱱᱟ ᱠᱷᱟᱹᱛᱤᱨ ᱛᱮ ᱫᱷᱟᱹᱨᱛᱤ ᱯᱩᱨᱤ ᱵᱮᱱᱟᱣ ᱞᱟᱹᱜᱤᱫ ᱛᱮ ᱦᱟᱸᱥ ᱦᱟᱸᱥᱤᱞ ᱪᱮᱬᱮ ᱫᱚ ᱫᱮᱵ ᱫᱮᱣᱟᱞᱚ ᱠᱚᱴᱷᱮᱱ ᱠᱤᱱ ᱨᱟᱜ ᱦᱚᱢᱚᱨ ᱞᱮᱫᱼᱟ᱾ ᱪᱚᱞᱚ ᱛᱚᱵᱮ ᱚᱱᱟ ᱚᱠᱟ ᱞᱮᱠᱟ ᱠᱤᱱ ᱨᱟᱜ ᱦᱚᱢᱚᱨ ᱞᱮᱫᱼᱟ, ᱚᱱᱟ ᱫᱚ ᱟᱵᱚᱣᱟᱜ ᱠᱟᱨᱟᱢ ᱥᱮᱨᱮᱧ ᱞᱮᱠᱟᱛᱮ ᱦᱟᱡᱟᱨᱤᱵᱟᱜᱽ ᱯᱨᱚᱢᱚᱱᱰᱚᱞ ᱥᱮ ᱩᱛᱨᱤ ᱪᱷᱳᱴᱟ ᱱᱟᱜᱽᱯᱩᱨ ᱪᱷᱮᱛᱨᱚ ᱨᱮ ᱡᱟᱦᱟᱸ ᱠᱚ ᱥᱮᱨᱮᱧ ᱟᱲᱟᱝᱟ, ᱟᱫᱚ ᱚᱱᱟ ᱞᱮᱠᱟᱛᱮ ᱪᱚᱞᱚ ᱱᱚᱣᱟ ᱦᱟᱸᱥ ᱦᱟᱸᱥᱤᱞ ᱪᱮᱬᱮ ᱚᱠᱟ ᱞᱮᱠᱟᱛᱮ ᱥᱤᱥᱤᱨᱡᱟᱹᱣᱤᱡ ᱫᱷᱚᱨᱢᱚ ᱴᱷᱟᱹᱠᱩᱨ ᱜᱚᱸᱥᱟᱭ ᱴᱷᱮᱡ ᱠᱚ ᱠᱤᱱ ᱨᱟᱜ ᱦᱚᱢᱚᱨ ᱞᱮᱱᱟ, ᱚᱱᱟ ᱠᱟᱨᱟᱢ ᱥᱮᱨᱮᱧ ᱵᱚᱱ ᱟᱸᱡᱚᱢᱟ᱾ ᱛᱟᱦᱟᱨᱮ ᱛᱟᱱᱟᱱᱟ ᱛᱟᱨᱮᱱᱟ ᱛᱟᱦᱟᱨᱮ ᱛᱟᱱᱟᱱᱟ ᱨᱮ᱾ ᱛᱟᱦᱟᱨᱮ ᱛᱟᱱᱟᱱᱟ ᱛᱟᱨᱮᱱᱟ ᱱᱟ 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 ᱦᱚ᱾ ᱛᱟᱦᱟᱨᱮ ᱛᱟᱱᱟᱱᱟ ᱛᱟᱨᱮᱱᱟ ᱛᱟᱦᱟᱨᱮ ᱛᱟᱱᱟᱱᱟ ᱦᱚ᱾ ᱳ ᱜᱳ ᱢᱟ ᱡᱟᱞᱟᱯᱩᱨᱤ ᱨᱮ ᱥᱤᱨᱟᱢ ᱠᱟᱨᱟᱢ ᱫᱟᱨᱮ ᱵᱩᱴᱟᱹ ᱨᱮ, ᱮ ᱯᱨᱚᱵᱷᱩ ᱢᱟᱹᱱᱢᱤ ᱦᱚᱯᱚᱱ ᱡᱟᱱᱟᱢ ᱥᱟᱹᱨᱤᱭᱮᱱ᱾ ᱥᱟᱹᱨᱤ ᱜᱮ, ᱮ ᱯᱨᱚᱵᱷᱩ ᱢᱟᱹᱱᱢᱤ ᱦᱚᱯᱚᱱ ᱠᱤᱱ ᱡᱟᱱᱟᱢ ᱥᱟᱹᱨᱤᱭᱮᱱ᱾ ᱛᱟᱦᱟᱨᱮ ᱛᱟᱱᱟᱱᱟ ᱛᱨᱮᱱᱟᱱᱟ ᱨᱮ, ᱛᱟᱦᱟᱨᱮ ᱛᱟᱱᱟᱱᱟ ᱛᱨᱮᱱᱟᱱᱟ ᱨᱮ, ᱛᱟᱦᱟᱨᱮ ᱛᱟᱱᱟᱱᱟ ᱨᱮ, ᱛᱟᱦᱟᱨᱮ ᱛᱟᱨᱮᱱᱟ ᱨᱮ, ᱛᱟᱦᱟᱨᱮ ᱛᱟᱨᱮᱱᱟ ᱨᱮ᱾ ᱫᱮ ᱯᱨᱚᱵᱷᱩ, ᱫᱮᱥᱮ ᱯᱨᱚᱵᱷᱩ, ᱫᱟᱭᱟ ᱞᱤᱧ ᱢᱮ᱾ ᱫᱮ ᱯᱨᱚᱵᱷᱩ, ᱫᱮᱥᱮ ᱯᱨᱚᱵᱷᱩ, ᱫᱟᱭᱟ ᱞᱤᱧ ᱢᱮ᱾ ᱫᱤᱥᱟᱹ ᱯᱨᱚᱵᱷᱩ ᱱᱮᱢᱟᱞᱤᱧ ᱢᱮ, ᱞᱮ ᱞᱮᱸᱜᱮᱡ ᱡᱟᱞᱟᱯᱩᱨᱤ ᱨᱮ ᱢᱟᱹᱱᱢᱤ ᱦᱚᱯᱚᱱ ᱯᱨᱚᱵᱷᱩ ᱚᱠᱟᱨᱮ ᱞᱤᱧ ᱫᱚᱦᱚ ᱠᱤᱱ? ᱦᱟᱭ ᱦᱟᱭ, ᱛᱟᱦᱟᱨᱮ ᱛᱟᱨᱮᱱᱟ ᱨᱮ, ᱛᱟᱦᱟᱨᱮ ᱛᱟᱨᱮᱱᱟ ᱨᱮ, ᱛᱟᱦᱟᱨᱮ ᱛᱟᱨᱮᱱᱟ ᱨᱮ, ᱛᱟᱦᱟᱨᱮ ᱛᱟᱨᱮᱱᱟ ᱨᱮ᱾ ᱟᱫᱚ ᱱᱚᱣᱟ ᱥᱮᱨᱮᱧ ᱫᱚ ᱦᱟᱸᱥ ᱟᱨ ᱦᱟᱸᱥᱤᱱ ᱪᱮᱬᱮ ᱠᱤᱱ ᱫᱷᱚᱨᱢᱚ ᱴᱷᱟᱹᱠᱩᱨ ᱴᱷᱮᱱ ᱠᱤᱱ ᱨᱟᱜ ᱦᱚᱢᱚᱨ ᱞᱮᱫᱼᱟ᱾ ᱟᱫᱚ ᱫᱷᱚᱨᱢᱚ ᱴᱷᱟᱹᱠᱩᱨ ᱛᱤᱠᱤᱱ ᱦᱚᱸ ᱨᱟᱜ ᱦᱚᱢᱚᱨ ᱟᱸᱡᱚᱢ ᱠᱟᱛᱮ ᱞᱤᱴᱟᱹ ᱜᱚᱰᱮᱛ ᱩᱱᱠᱤᱱ ᱧᱮᱞ ᱵᱟᱠᱷᱨᱟᱭ ᱵᱷᱮᱡᱟᱣᱮ ᱠᱟᱱᱟᱭ᱾ ᱟᱫᱚ ᱥᱮᱨᱮᱧ ᱛᱮ ᱞᱤᱴᱟᱹ ᱜᱚᱰᱮᱛ ᱦᱚᱸ, ᱟᱫᱚ ᱥᱮᱨᱮᱧ ᱛᱮ ᱫᱷᱚᱨᱢᱚ ᱴᱷᱟᱹᱠᱩᱨ ᱦᱚᱸ ᱞᱤᱴᱟᱹ ᱜᱚᱰᱮᱛ ᱮ ᱢᱮᱛᱟᱭ ᱠᱟᱱᱟᱭ, ᱪᱚᱞᱚ ᱚᱱᱟ ᱦᱚᱸ ᱥᱮᱨᱮᱧ ᱵᱚᱱ ᱟᱸᱡᱚᱢᱟ᱾ ᱛᱟᱦᱟᱨᱮ ᱛᱟᱱᱟᱱᱟ ᱛᱟᱨᱱᱟ, ᱛᱟᱦᱟᱨᱮ ᱛᱟᱱᱟᱱᱟ ᱦᱳ, ᱛᱟᱦᱟᱨᱮ ᱛᱟᱱᱟᱱᱟ ᱛᱟᱨᱱᱟ ᱱᱟ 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 ᱨᱮ, ᱛᱟᱨᱮ ᱛᱟᱱᱟ ᱱᱟ ᱛᱟᱨᱮ ᱱᱟ ᱛᱟᱨᱮ ᱛᱟᱱᱟ ᱱᱟ ᱦᱳ᱾ ᱥᱤᱨᱢᱟ ᱯᱩᱨᱤ ᱨᱮ ᱦᱤᱨᱤᱞᱟᱢ ᱛᱟᱞᱮ, ᱛᱟᱞᱮ ᱠᱮᱣᱴᱟ ᱢᱟᱜᱽ ᱢᱮᱥᱮ, ᱚᱱᱟ ᱨᱮᱱᱟᱜ ᱰᱷᱚᱸᱜᱟ ᱠᱮᱣᱴᱟ ᱫᱮᱥᱮ ᱞᱟᱜᱟᱭ ᱢᱮ᱾ ᱥᱮ ᱦᱚᱨᱮ ᱛᱟᱨᱮ ᱛᱟᱱᱟ ᱱᱟ ᱛᱟᱨᱮ ᱱᱟ ᱛᱟᱨᱮ ᱛᱟᱱᱟ ᱱᱟ ᱨᱮ᱾ ᱛᱟᱦᱟᱨᱮ ᱛᱟᱱᱟ ᱱᱟ ᱛᱨᱮ ᱱᱟ ᱱᱟ ᱨᱮ, ᱛᱟᱦᱟᱨᱮ ᱛᱟᱱᱟ ᱱᱟ ᱛᱨᱮ ᱱᱟ ᱱᱟ ᱨᱮ, ᱛᱟᱦᱟᱨᱮ ᱛᱟᱱᱟ ᱱᱟ ᱱᱟ ᱨᱮ, ᱛᱟᱦᱟᱨᱮ ᱛᱟᱨᱮ ᱱᱟ ᱨᱮ, ᱛᱟᱨᱮ ᱛᱟᱨᱮ ᱱᱟ ᱨᱮ᱾ ᱚᱜᱚ ᱢᱟ ᱡᱟᱞᱟ ᱛᱟᱞᱟ ᱨᱮ, ᱚᱜᱚ ᱢᱟ ᱡᱟᱞᱟ ᱛᱟᱞᱟ ᱨᱮ, ᱰᱷᱚᱸᱜᱟ ᱠᱮᱣᱴᱟ ᱫᱩᱥᱮ ᱤᱫᱤ ᱢᱮ, ᱚᱸᱰᱮ ᱥᱤᱨᱚᱢ ᱠᱟᱨᱟᱢ ᱫᱟᱨᱮ ᱵᱩᱴᱟᱹ ᱴᱷᱮᱱ, ᱚᱸᱰᱮ ᱢᱟᱹᱱᱢᱤ ᱦᱚᱯᱚᱱ ᱠᱮᱣᱴᱟ ᱚᱦᱟᱭ, ᱚᱦᱟᱭ᱾ ᱛᱟᱦᱟᱨᱮ ᱛᱟᱱᱟ ᱱᱟ ᱛᱨᱮ ᱱᱟ ᱱᱟ ᱨᱮ, ᱛᱟᱦᱟᱨᱮ ᱛᱟᱱᱟ ᱛᱨᱮ ᱱᱟ ᱱᱟ ᱨᱮ, ᱛᱟᱦᱟᱨᱮ ᱛᱟᱱᱟ ᱱᱟ ᱱᱟ ᱨᱮ, ᱛᱟᱦᱟᱨᱮ ᱛᱟᱨᱮ ᱱᱟ ᱨᱮ, ᱛᱟᱦᱟᱨᱮ ᱛᱟᱨᱮ ᱱᱟ ᱨᱮ᱾ ᱠᱷᱟᱱ ᱜᱮ ᱞᱤᱴᱟᱹ ᱜᱚᱸᱥᱟᱭ ᱫᱚ ᱥᱮᱱ ᱠᱟᱛᱮ ᱧᱮᱞ ᱟᱱᱟᱭ ᱦᱟᱸᱥ ᱦᱟᱸᱥᱤᱞ ᱪᱮᱬᱮ ᱵᱤᱞᱤ ᱠᱷᱚᱱ ᱵᱟᱨᱭᱟ ᱢᱟᱹᱱᱢᱤ ᱠᱤᱱ ᱵᱩᱥᱟᱹᱲ ᱟᱠᱟᱱᱟ᱾ ᱱᱩᱠᱤᱱ ᱞᱟᱹᱜᱤᱫ ᱫᱷᱟᱹᱨᱛᱤ ᱯᱩᱨᱤ ᱟᱹᱰᱤ ᱜᱮ ᱞᱟᱹᱠᱛᱤ ᱜᱮᱭᱟ᱾ ᱚᱱᱟᱛᱮ ᱞᱤᱴᱟᱹ ᱜᱚᱰᱮᱛ ᱫᱚ ᱩᱥᱟᱹᱨᱟ ᱫᱷᱚᱨᱢᱚ ᱴᱷᱮᱱ ᱨᱩᱣᱟᱹᱲ ᱦᱮᱡ ᱠᱟᱛᱮ ᱟᱨᱦᱚᱸᱭ ᱞᱟᱹᱭ ᱨᱩᱣᱟᱹᱲᱟᱭ ᱠᱟᱱᱟᱭ᱾ ᱟᱫᱚ ᱥᱮᱨᱮᱧ ᱛᱮ ᱢᱟ ᱟᱨᱦᱚᱸ ᱵᱚᱱ ᱟᱸᱡᱚᱢᱟ᱾ ᱛᱟᱦᱟᱨᱮ ᱛᱟᱱᱟ ᱱᱟ ᱛᱟᱨᱮ ᱱᱟ ᱛᱟᱦᱟᱨᱮ ᱛᱟᱱᱟ ᱱᱟ ᱨᱮ ᱛᱟᱦᱟᱨᱮ ᱛᱟᱱᱟ ᱱᱟ ᱛᱟᱨᱮ ᱱᱟ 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 ᱨᱮ ᱛᱟᱦᱟᱨᱮ ᱛᱟᱱᱟ ᱱᱟ ᱛᱟᱨᱮ ᱱᱟ ᱛᱟᱦᱟᱨᱮ ᱛᱟᱱᱟ ᱱᱟ ᱨᱮ᱾ ᱛᱟᱦᱟᱨᱮ ᱛᱟᱱᱟ ᱱᱟ ᱛᱟᱨᱮ ᱱᱟ ᱛᱟᱦᱟᱨᱮ ᱛᱟᱱᱟ ᱱᱟ ᱦᱳ᱾ ᱛᱟᱦᱟᱨᱮ ᱛᱟᱱᱟ ᱱᱟ ᱛᱟᱨᱮ ᱱᱟ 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 ᱦᱳ᱾ ᱛᱟᱦᱟᱨᱮ ᱛᱟᱱᱟ ᱱᱟ ᱛᱟᱨᱮ ᱱᱟ ᱛᱟᱦᱟᱨᱮ ᱛᱟᱱᱟ ᱱᱟ ᱦᱳ᱾ ᱚ ᱜᱚᱢᱦᱟ ᱡᱟᱞᱟ ᱛᱟᱞᱟᱨᱮ ᱥᱤᱨᱚᱢ ᱠᱟᱨᱟᱢ ᱫᱟᱨᱮ ᱫᱚ ᱤᱧ ᱫᱚ ᱴᱷᱟᱹᱠᱩᱨᱤᱧ ᱧᱮᱞᱮ ᱟᱹᱜᱩ ᱠᱮᱥᱮ ᱦᱚᱨ᱾ ᱤᱧ ᱫᱚ ᱴᱷᱟᱹᱠᱩᱨᱤᱧ ᱧᱮᱞ ᱠᱮᱫᱮ ᱢᱟᱹᱱᱢᱤ ᱦᱚᱯᱚᱱ ᱫᱚ᱾ ᱛᱟᱦᱟᱨᱮ ᱛᱟᱱᱟ ᱱᱟ ᱛᱟᱨᱮ ᱱᱟ ᱱᱟ ᱦᱳ, ᱛᱟᱦᱟᱨᱮ ᱛᱟᱱᱟ ᱱᱟ ᱛᱟᱨᱮ ᱱᱟ ᱱᱟ ᱦᱳ, ᱛᱟᱦᱟᱨᱮ ᱛᱟᱱᱟ ᱱᱟ ᱱᱟ ᱦᱳ, ᱛᱟᱦᱟᱨᱮ ᱛᱟᱨᱮ ᱱᱟ ᱨᱮ, ᱛᱟᱦᱟᱨᱮ ᱛᱟᱨᱮ ᱱᱟ ᱦᱳ᱾ ᱚ ᱜᱚᱢᱦᱟ ᱡᱟᱞᱟ ᱛᱟᱞᱟᱨᱮ ᱦᱳ, ᱚ ᱜᱚᱢᱦᱟ ᱡᱟᱞᱟ ᱛᱟᱞᱟᱨᱮ, ᱥᱤᱨᱚᱢ ᱠᱟᱨᱟᱢ ᱫᱟᱨᱮ ᱵᱩᱴᱟᱹ ᱴᱷᱮᱱ ᱢᱟᱹᱱᱢᱤ ᱦᱚᱯᱚᱱ ᱴᱷᱟᱹᱠᱩᱨ ᱚᱦᱟᱭ ᱚᱦᱟᱭ ᱫᱚ ᱦᱟᱭ ᱦᱟᱭ, ᱢᱟᱹᱱᱢᱤ ᱦᱚᱯᱚᱱ ᱴᱷᱟᱹᱠᱩᱨ ᱚᱦᱟᱭ ᱚᱦᱟᱭ᱾ ᱮᱱᱠᱷᱟᱱ ᱜᱮ ᱫᱮᱵ ᱫᱮᱣᱟᱞᱚ ᱠᱚᱫᱚ ᱫᱷᱟᱹᱨᱛᱤ ᱯᱩᱨᱤ ᱠᱚ ᱵᱮᱱᱟᱣ ᱢᱮᱱᱛᱮ ᱪᱟᱹᱣᱨᱤᱭᱟ ᱢᱮᱞᱟ ᱨᱮ ᱢᱤᱫᱩᱱ ᱠᱚ ᱫᱚᱦᱚ ᱠᱮᱜᱼᱟ᱾ ᱢᱟᱹᱱᱢᱤ ᱠᱤᱱ ᱵᱩᱥᱟᱹᱲ ᱟᱠᱟᱱᱟ, ᱫᱷᱟᱹᱨᱛᱤ ᱵᱚ ᱵᱮᱱᱟᱣᱟ᱾ ᱟᱫᱚ ᱠᱟᱛᱷᱟ ᱠᱚ ᱜᱚᱴᱟ ᱩᱛᱟᱹᱨ ᱠᱮᱫᱟ, ᱞᱤᱴᱟᱹ ᱜᱚᱸᱥᱟᱭ ᱫᱷᱟᱹᱨᱛᱤ ᱯᱩᱨᱤ ᱪᱤᱠᱟᱹᱛᱮ ᱵᱮᱱᱟᱣ ᱦᱩᱭᱩᱜᱼᱟ? ᱚᱱᱟ ᱠᱟᱛᱷᱟ ᱫᱷᱚᱨᱢᱚ ᱴᱷᱟᱹᱠᱩᱨᱮ ᱠᱩᱞᱤ ᱩᱫᱷᱟᱹᱨ ᱮᱱᱟᱭ᱾ ᱚᱱᱟ ᱛᱟᱭᱚᱢ ᱫᱷᱟᱹᱨᱛᱤ ᱨᱮ, ᱫᱷᱟᱹᱨᱛᱤ ᱛᱮᱭᱟᱨ ᱞᱟᱹᱜᱤᱫ ᱛᱮ ᱩᱱᱤ ᱫᱚ ᱚᱱᱟ ᱠᱟᱹᱢᱤ ᱦᱚᱨᱟ ᱠᱚᱭ ᱮᱦᱚᱵ ᱠᱮᱜᱼᱟᱭ᱾ ᱦᱚᱨᱚ ᱨᱟᱡᱽ ᱮ ᱱᱮᱦᱚᱨ ᱥᱟᱞᱟᱜ ᱮ ᱦᱚᱦᱚᱣᱟᱭ ᱠᱟᱱᱟᱭ᱾ ᱟᱫᱚ ᱦᱚᱨᱚ ᱨᱟᱡᱽ ᱚᱠᱟ ᱞᱮᱠᱟᱭ ᱱᱮᱦᱚᱨ ᱛᱮ ᱦᱚᱦᱚᱣᱟᱭ ᱠᱟᱱᱟᱭ, ᱪᱚᱞᱚ ᱚᱱᱟ ᱥᱮᱨᱮᱧ ᱛᱮᱵᱚᱱ ᱟᱸᱡᱚᱢ ᱞᱮᱜᱮ᱾ ᱛᱟᱦᱟᱸ ᱨᱮ ᱛᱟᱱᱟ ᱱᱟ ᱛᱟᱨᱮ ᱱᱟ ᱛᱟᱦᱟᱸ ᱨᱮ ᱛᱟᱱᱟ ᱱᱟ ᱦᱚ᱾ ᱛᱟᱦᱟᱸ ᱨᱮ ᱛᱟᱱᱟ ᱱᱟ ᱛᱟᱨᱮ ᱱᱟ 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 ᱦᱚ᱾ ᱛᱟᱦᱟᱸ ᱨᱮ ᱛᱟᱱᱟ ᱱᱟ ᱛᱟᱨᱮ ᱱᱟ ᱛᱟᱦᱟᱸ ᱨᱮ ᱛᱟᱱᱟ ᱱᱟ ᱦᱚ᱾ ᱫᱮᱞᱟ ᱥᱮ ᱦᱚᱨᱚ ᱨᱟᱡᱽ ᱚᱜᱚᱢ ᱡᱟᱞᱟ ᱠᱷᱚᱱ, ᱫᱮᱞᱟ ᱥᱮ ᱦᱚᱨᱚ ᱨᱟᱡᱽ ᱫᱟᱜ ᱪᱮᱛᱟᱱ ᱛᱮ ᱪᱟᱯᱮ ᱨᱟᱠᱟᱵ ᱢᱮ᱾ ᱫᱮᱞᱟ ᱥᱮ ᱦᱚᱨᱚ ᱨᱟᱡᱟ ᱫᱮ ᱦᱤᱡᱩᱜ ᱢᱮ᱾ ᱫᱮᱞᱟ ᱥᱮ ᱦᱚᱨᱚ ᱨᱟᱡᱟ ᱫᱷᱟᱹᱨᱛᱤ ᱵᱮᱱᱟᱣ ᱨᱮ, ᱫᱮᱞᱟ ᱥᱮ ᱦᱚᱨᱚ ᱨᱟᱡᱟ ᱜᱚᱲᱚ ᱥᱚᱯᱚᱫ ᱢᱮ᱾ ᱛᱟᱦᱟᱸ ᱨᱮ ᱛᱟ ᱱᱟ ᱱᱟ ᱛᱟᱨ ᱱᱟ ᱱᱟ ᱦᱚ, ᱛᱟᱦᱟᱸ ᱨᱮ ᱛᱟ ᱱᱟ ᱱᱟ ᱛᱟᱨ ᱱᱟ ᱱᱟ ᱦᱚ, ᱛᱟᱦᱟᱸ ᱨᱮ ᱛᱟ ᱱᱟ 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 ᱦᱚ, ᱛᱟᱦᱟᱸ ᱨᱮ ᱛᱟᱨᱮ ᱱᱟ ᱦᱚ, ᱛᱟᱦᱟᱸ ᱨᱮ ᱛᱟᱨᱮ ᱱᱟ ᱦᱚ᱾ ᱫᱮᱞᱟ ᱥᱮ ᱦᱚᱨᱚ ᱨᱟᱡᱽ ᱚᱜᱽᱢᱟ ᱡᱟᱞᱟ ᱠᱷᱚᱱ, ᱫᱮᱞᱟ ᱥᱮ ᱦᱚᱨᱚ ᱨᱟᱡᱽ ᱫᱟ ᱪᱮᱛᱟᱱ, ᱫᱮᱞᱟ ᱥᱮ ᱦᱚᱨᱚ ᱨᱟᱡᱽ ᱫᱷᱟᱹᱨᱛᱤ ᱯᱩᱨᱤ ᱵᱮᱱᱟᱣ ᱞᱟᱹᱜᱤᱫ ᱛᱮ᱾ ᱫᱮᱞᱟ ᱥᱮ ᱦᱚᱨᱚ ᱨᱟᱡᱽ ᱫᱟᱜ ᱛᱟᱞᱟᱛᱮ ᱦᱚᱸ, ᱫᱮᱞᱟ ᱥᱮ ᱦᱚᱨᱚ ᱨᱟᱡᱽ ᱫᱟᱜ ᱛᱟᱞᱟ ᱠᱷᱚᱱ ᱦᱮ, ᱫᱮᱞᱟ ᱥᱮ ᱦᱚᱨᱚ ᱨᱟᱡᱽ ᱫᱟᱜ ᱪᱮᱛᱟᱱ ᱛᱮ ᱫᱷᱟᱹᱨᱛᱤ ᱯᱩᱨᱤ ᱵᱮᱱᱟᱣ ᱨᱮ ᱦᱚᱸ, ᱫᱮᱞᱟ ᱥᱮ ᱦᱚᱨᱚ ᱨᱟᱡᱽ ᱜᱚᱲᱚ ᱦᱚᱫᱚᱜ ᱢᱮ᱾ ᱟᱫᱚ ᱢᱟᱨᱟᱝ ᱵᱩᱨᱩᱣᱟᱜ ᱱᱮᱦᱚᱨ ᱦᱚᱨᱚ ᱨᱟᱡᱽ ᱟᱸᱡᱚᱢ ᱠᱮᱜᱼᱟᱭ᱾ ᱟᱸᱡᱚᱢ ᱠᱟᱛᱮ ᱦᱚᱨᱚᱵᱚᱨᱚ ᱦᱚᱨᱚ ᱨᱟᱡᱽ ᱦᱚᱸ ᱫᱟᱜ ᱪᱮᱛᱟᱱ ᱛᱮ ᱨᱟᱠᱟᱵ ᱦᱮᱡ ᱮᱱᱟᱭ᱾ ᱚᱜᱚᱢ ᱫᱚᱨᱭᱟ ᱵᱷᱤᱛᱤᱨ ᱨᱮ ᱛᱟᱦᱮᱸ ᱞᱮᱱᱟᱭ᱾ ᱟᱫᱚᱭ ᱨᱟᱠᱟᱵ ᱦᱮᱡ ᱮᱱ ᱠᱷᱟᱡ ᱫᱚ ᱡᱳᱨ ᱛᱤ ᱛᱮ ᱡᱚᱦᱟᱨ ᱠᱟᱛᱮ ᱮ ᱢᱮᱛᱟᱭ ᱠᱟᱱᱟᱭ, "ᱢᱟᱨᱟᱝ ᱵᱩᱨᱩ, ᱢᱟᱧ ᱥᱮᱴᱮᱨᱮᱱᱟ, ᱪᱮᱫ ᱮᱢ ᱦᱚᱦᱚᱣᱟᱫᱤᱧᱟ? ᱪᱮᱫ ᱠᱟᱹᱢᱤ ᱠᱟᱱᱟ? ᱢᱟ ᱞᱟᱹᱭᱟᱹᱧ ᱢᱮ, ᱤᱧᱤᱧ ᱠᱟᱹᱢᱤᱭᱟ᱾" ᱟᱫᱚ ᱢᱟᱨᱟᱝ ᱵᱩᱨᱩᱣᱟᱜ ᱞᱟᱹᱭ ᱞᱮᱠᱟᱛᱮ ᱦᱚᱨᱚ ᱨᱟᱡᱟᱭ ᱢᱮᱛᱟᱭ ᱠᱟᱱᱟᱭ, "ᱡᱟᱞᱟᱯᱩᱨᱤ ᱨᱮ ᱵᱟᱨᱭᱟ ᱢᱟᱹᱱᱢᱤ ᱠᱤᱱ ᱵᱩᱥᱟᱹᱲ ᱠᱟᱱᱟ ᱟᱨ ᱱᱩᱠᱤᱱ ᱞᱟᱹᱜᱤᱫ ᱫᱚ ᱫᱷᱟᱹᱨᱛᱤ ᱯᱩᱨᱤ ᱵᱮᱱᱟᱣ ᱟᱹᱰᱤ ᱞᱟᱹᱠᱛᱤ ᱜᱮᱭᱟ᱾ ᱛᱟᱦᱞᱮ ᱟᱢ ᱚᱱᱟ ᱠᱷᱟᱹᱛᱤᱨ ᱛᱮᱧ ᱦᱚᱦᱚᱣᱟᱫ ᱢᱮᱭᱟ, ᱫᱮᱞᱟ ᱟᱢ ᱱᱚᱣᱟ ᱫᱟᱜ ᱪᱮᱛᱟᱱ ᱨᱮ ᱪᱟᱯᱮᱜ ᱢᱮ ᱵᱟᱲᱮ, ᱟᱨ ᱟᱢᱟᱜ ᱪᱮᱛᱟᱱ ᱨᱮ ᱦᱟᱥᱟ ᱵᱚᱱ ᱨᱟᱠᱟᱵᱟ, ᱫᱷᱟᱹᱨᱛᱤ ᱯᱩᱨᱤ ᱵᱚᱱ ᱛᱮᱭᱟᱨᱟ᱾" ᱮᱱᱠᱷᱟᱱ ᱫᱚ ᱦᱚᱨᱚ ᱨᱟᱡᱟ ᱫᱚᱭ ᱨᱟᱹᱡᱤᱭᱮᱱᱟᱭ, ᱠᱷᱩᱥᱤ ᱛᱮ ᱢᱮᱱᱫᱟ, "ᱦᱳᱭ ᱢᱟᱨᱟᱝ ᱵᱩᱨᱩ, ᱟᱢ ᱡᱚᱠᱷᱚᱱᱮᱢ ᱢᱮᱱᱮᱜᱼᱟ, ᱢᱮᱱᱠᱷᱟᱱ ᱤᱧ ᱦᱚᱸᱧ ᱛᱮᱭᱟᱨ ᱜᱮᱭᱟ᱾" ᱟᱫᱚᱭ ᱢᱮᱛᱟ ᱫᱮᱭᱟ, "ᱢᱟ ᱛᱚᱵᱮ ᱱᱚᱣᱟ ᱫᱟᱜ ᱪᱮᱛᱟᱱ ᱨᱮ ᱪᱟᱯᱮᱜ ᱢᱮ᱾" ᱟᱫᱚ ᱚᱸᱰᱮᱭᱮ ᱪᱟᱯᱮᱭᱮᱱᱟᱭ᱾ ᱟᱨ ᱠᱟᱹᱨᱤ ᱱᱟᱜᱤᱱ ᱵᱤᱧ ᱦᱚᱸᱭ ᱦᱚᱦᱚᱣᱟᱫᱮᱭᱟᱭ᱾ ᱩᱱᱤ ᱢᱮᱛᱟᱭ ᱠᱟᱱᱟᱭ, "ᱢᱟ ᱱᱩᱭᱟᱜ ᱦᱚᱨᱚ ᱫᱮᱭᱟ ᱪᱮᱛᱟᱱ ᱨᱮ ᱟᱢ ᱫᱚ ᱵᱮᱲᱦᱟᱭ ᱛᱮ ᱯᱤᱴᱤᱜ ᱢᱮ᱾" ᱟᱫᱚᱭ ᱯᱤᱴᱤᱭᱮᱱᱟᱭ᱾ ᱤᱱᱟᱹ ᱛᱟᱭᱚᱢ ᱫᱚ ᱠᱟᱹᱨᱤ ᱱᱟᱜᱤᱱ ᱦᱚᱸ ᱥᱮᱨᱮᱧ ᱨᱟᱦᱟᱛᱮ ᱦᱚᱦᱚᱣᱟᱫᱮᱭᱟᱭ᱾ ᱩᱱᱤ ᱠᱟᱹᱨᱤ ᱱᱟᱜᱤᱱ ᱦᱚᱸ ᱥᱮᱨᱮᱧ ᱛᱮ ᱦᱚᱦᱚᱣᱟᱭ ᱠᱟᱱᱟᱭ᱾ ᱚᱱᱟ ᱱᱟᱥᱮ ᱥᱮᱨᱮᱧ ᱵᱚᱱ ᱟᱸᱡᱚᱢ ᱞᱮᱜᱮ᱾ ᱛᱟᱦᱟᱨᱮ ᱛᱟᱱᱟᱱᱟ ᱛᱟᱨᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱛᱟᱨᱱᱟ ᱱᱟ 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 ᱦᱚ, ᱛᱟᱦᱟᱨᱮ ᱛᱟᱱᱟᱱᱟ ᱛᱟᱨᱱᱟ, ᱛᱟᱦᱟᱨᱮ ᱛᱟᱱᱟᱱᱟ ᱦᱚ᱾ ᱫᱮᱞᱟ ᱥᱮ ᱠᱟᱹᱨᱤ ᱱᱟᱜᱤᱱ ᱚᱜᱚᱢᱟ ᱯᱩᱨᱤ, ᱫᱮᱞᱟ ᱥᱮ ᱠᱟᱹᱨᱤ ᱱᱟᱜᱤᱱ ᱫᱟᱜ ᱪᱮᱛᱟᱱ ᱨᱮ, ᱦᱟᱭ ᱨᱮ ᱦᱟᱭ, ᱫᱮᱞᱟ ᱥᱮ ᱪᱟᱯᱮ ᱨᱟᱠᱟᱵ ᱢᱮ᱾ ᱫᱮᱞᱟ ᱥᱮ ᱠᱟᱹᱨᱤ ᱱᱟᱜᱤᱱ ᱫᱷᱟᱹᱨᱛᱤ ᱯᱩᱨᱤ ᱵᱮᱱᱟᱣ ᱨᱮ, ᱫᱮᱞᱟ ᱥᱮ ᱠᱟᱹᱨᱤ ᱱᱟᱜᱤᱱ ᱜᱚᱲᱚ ᱥᱚᱯᱚᱫ ᱢᱮ᱾ ᱛᱟᱦᱟᱨᱮ ᱛᱟᱱᱟᱱᱟ ᱛᱟᱨᱱᱟᱱᱟ ᱦᱚ, ᱛᱟᱦᱟᱨᱮ ᱛᱟᱱᱟᱱᱟ ᱛᱟᱨᱱᱟᱱᱟ ᱦᱚ, ᱛᱟᱦᱟᱨᱮ ᱛᱟᱱᱟᱱᱟ ᱨᱮ, ᱛᱟᱦᱟᱨᱮ ᱛᱟᱨᱱᱟ ᱦᱚ, ᱛᱟᱦᱟᱨᱮ ᱛᱟᱨᱱᱟᱱᱟ ᱦᱚ᱾ ᱟᱫᱚ ᱱᱚᱣᱟ ᱥᱮᱨᱮᱧ ᱟᱸᱡᱚᱢ ᱠᱷᱟᱱ ᱜᱮ ᱠᱟᱹᱨᱤ ᱱᱟᱜᱤᱱ ᱦᱚᱸ ᱨᱟᱹᱥᱠᱟᱹ ᱛᱮ ᱢᱟᱨᱟᱝ ᱵᱩᱨᱩᱣᱟᱜ ᱟᱲᱟᱝ ᱥᱟᱶ ᱛᱮᱜᱮ ᱨᱟᱠᱟᱵ ᱦᱮᱡ ᱮᱱᱟᱭ᱾ ᱟᱫᱚ ᱡᱚᱦᱟᱨ ᱥᱟᱞᱟᱜ ᱮ ᱢᱮᱛᱟᱭ ᱠᱟᱱᱟ, "ᱢᱟᱨᱟᱝ ᱵᱩᱨᱩ, ᱢᱟ ᱪᱮᱫ ᱠᱟᱛᱷᱟ ᱵᱟᱠᱷᱨᱟᱢ ᱠᱷᱚᱡᱽ ᱠᱤᱫᱤᱧᱟ, ᱢᱟ ᱞᱟᱹᱭᱟᱹᱧ ᱢᱮ᱾" ᱟᱫᱚ ᱢᱟᱨᱟᱝ ᱵᱩᱨᱩᱭ ᱢᱮᱱᱮᱜᱼᱟᱭ, "ᱢᱟᱹᱱᱢᱤ ᱵᱟᱠᱷᱨᱟ ᱫᱷᱟᱹᱨᱛᱤ ᱯᱩᱨᱤ ᱵᱚᱱ ᱵᱟᱱᱟᱣᱟ, ᱢᱟ ᱟᱢ ᱫᱚ ᱱᱩᱭ ᱦᱚᱨᱚᱣᱟᱜ ᱫᱮᱭᱟ ᱨᱮ ᱯᱤᱴᱤ ᱢᱮ ᱟᱨ ᱱᱚᱰᱮ ᱠᱷᱚᱱ ᱡᱟᱦᱟᱸ ᱛᱤᱱᱟᱹᱜ ᱜᱮ ᱫᱟᱜ ᱵᱷᱤᱛᱤᱨ ᱨᱮᱱ ᱡᱤᱵᱽ ᱡᱤᱭᱟᱹᱞᱤ ᱠᱚ ᱢᱮᱱᱟᱜ ᱠᱚᱣᱟ, ᱩᱱᱠᱩ ᱠᱚ ᱦᱟᱥᱟ ᱠᱚ ᱨᱟᱠᱟᱵᱟ ᱯᱟᱛᱟᱞᱯᱩᱨᱤ ᱠᱷᱚᱱ ᱟᱨ ᱟᱵᱮᱱᱟᱜ ᱪᱮᱛᱟᱱ ᱨᱮᱠᱚ ᱫᱚᱦᱚᱭᱟ, ᱟᱫᱚ ᱫᱷᱟᱹᱨᱛᱤ ᱯᱩᱨᱤ ᱵᱚᱱ ᱛᱮᱭᱟᱨᱟ᱾" ᱮᱱᱠᱷᱟᱱ ᱜᱮ ᱥᱚᱞᱮ, ᱦᱟᱹᱠᱩ, ᱵᱳᱣᱟᱲ, ᱤᱪᱟᱹᱜ, ᱠᱟᱴᱠᱚᱢ, ᱟᱨᱦᱚᱸ ᱮᱢᱟᱱ ᱛᱮᱭᱟᱜ ᱡᱤᱣ ᱡᱚᱱᱛᱩ ᱠᱚ ᱫᱟᱜ ᱨᱮᱱ ᱦᱚᱦᱚᱣᱟᱫ ᱠᱚᱣᱟᱭ᱾ ᱥᱟᱱᱟᱢ ᱠᱟᱹᱢᱤ ᱨᱮᱠᱚ ᱠᱩᱨᱩᱢᱩᱴᱩ ᱠᱚ ᱪᱷᱩᱴᱟᱹᱣ ᱮᱱᱟ᱾ ᱚᱠᱚᱭ ᱫᱚᱠᱚ ᱨᱟᱠᱟᱵ ᱫᱟᱲᱮᱜ ᱠᱟᱱᱟ, ᱚᱠᱚᱭ ᱫᱚ ᱵᱟᱝ ᱠᱚ ᱫᱟᱲᱮᱜ ᱠᱟᱱᱟ᱾ ᱢᱩᱪᱟᱹᱫ ᱩᱛᱟᱹᱨ ᱨᱮᱫᱚ ᱞᱮᱸᱰᱮᱫ ᱠᱩᱸᱣᱟᱨᱤᱭᱮ ᱦᱚᱦᱚᱣᱟᱫᱮᱭᱟᱭ᱾ ᱟᱫᱚ ᱩᱱᱤᱭᱮ ᱢᱮᱛᱟᱭ ᱠᱟᱱᱟᱭ, "ᱫᱮ, ᱟᱢ ᱦᱚᱸ ᱯᱟᱛᱟᱞᱯᱩᱨᱤ ᱠᱷᱚᱱ ᱦᱟᱥᱟ ᱨᱟᱠᱟᱵ ᱢᱮ ᱱᱚᱣᱟ ᱦᱚᱨᱚ ᱟᱨ ᱠᱟᱹᱨᱤᱱᱟᱹᱜᱤᱱ ᱪᱮᱛᱟᱱ ᱨᱮ, ᱫᱮ, ᱫᱷᱟᱹᱨᱛᱤ ᱯᱩᱨᱤ ᱵᱚᱱ ᱵᱮᱱᱟᱣᱟ᱾" ᱟᱫᱚ ᱞᱮᱸᱰᱮᱫ ᱠᱩᱸᱣᱟᱨᱤ ᱦᱚᱸ ᱨᱟᱹᱥᱠᱟᱹ ᱛᱮ ᱢᱮᱱ ᱠᱮᱜᱼᱟᱭ, "ᱦᱳᱭ ᱫᱷᱚᱨᱢᱚ, ᱦᱳᱭ ᱢᱟᱨᱟᱝ ᱵᱩᱨᱩ, ᱟᱢ ᱡᱟᱦᱟᱸᱢ ᱞᱟᱹᱭᱮᱜᱼᱟ, ᱤᱧ ᱦᱚᱸ ᱨᱟᱹᱥᱠᱟᱹ ᱵᱩᱡᱷᱟᱹᱣᱮᱜᱼᱟ ᱟᱢᱟᱜ ᱠᱟᱹᱢᱤ ᱨᱮ᱾" ᱛᱚᱵᱮ ᱮᱱᱠᱷᱟᱱ ᱥᱟᱱᱟᱢ ᱜᱮ ᱫᱷᱟᱹᱨᱛᱤ ᱯᱩᱨᱤ ᱵᱮᱱᱟᱣ ᱨᱮᱠᱚ ᱜᱚᱲᱚᱭᱮᱱᱟ᱾ ᱟᱫᱚ ᱱᱚᱜᱼᱚ ᱱᱚᱝᱠᱟ ᱠᱟᱛᱮ ᱟᱵᱚᱣᱟᱜ ᱥᱮᱫᱟᱭ ᱥᱮᱨᱣᱟ ᱞᱮᱠᱟᱛᱮ ᱫᱷᱟᱹᱨᱛᱤ ᱯᱩᱨᱤ ᱵᱮᱱᱟᱣᱮᱱᱟ᱾ ᱟᱨ ᱯᱟᱹᱦᱤᱞ ᱡᱩᱜᱽ ᱠᱷᱚᱱ ᱜᱮ ᱠᱟᱨᱟᱢ ᱫᱚ ᱚᱱᱮ ᱢᱟᱹᱱᱢᱤ ᱠᱤᱱ ᱥᱤᱨᱡᱟᱹᱣ ᱮᱱᱟ ᱦᱟᱸᱥ ᱦᱟᱸᱥᱞᱤ ᱪᱮᱬᱮ ᱵᱤᱞᱤ ᱠᱷᱚᱱ, ᱚᱱᱟ ᱛᱟᱞᱟ ᱨᱮᱜᱮ ᱥᱤᱨᱚᱢ ᱫᱟᱹᱱᱫᱷᱤ ᱛᱟᱞᱟᱨᱮ ᱠᱟᱨᱟᱢ ᱫᱟᱨᱮ ᱞᱮᱱᱟ᱾ ᱟᱨ ᱚᱱᱟ ᱠᱟᱨᱟᱢ ᱪᱟᱸᱜᱟ ᱨᱮᱜᱮ ᱦᱟᱸᱥ ᱟᱨ ᱦᱟᱸᱥᱞᱤ ᱪᱮᱬᱮ ᱠᱤᱱ ᱵᱤᱞᱤ ᱞᱮᱜᱼᱟ ᱟᱨ ᱚᱸᱰᱮ ᱜᱮ ᱵᱟᱨᱭᱟ ᱢᱟᱹᱱᱢᱤ ᱠᱤᱱ ᱵᱩᱥᱟᱹᱲ ᱞᱮᱱᱟ ᱥᱮ ᱠᱤᱱ ᱡᱟᱱᱟᱢ ᱞᱮᱱᱟ᱾ ᱟᱫᱚ ᱟᱵᱚᱣᱟᱜ ᱥᱟᱶᱛᱟ ᱨᱮ ᱡᱟᱦᱟᱸ ᱢᱮᱱᱟᱜᱼᱟ ᱱᱟᱜᱟᱢ ᱟᱨ ᱥᱟᱶᱦᱮᱫ ᱞᱮᱠᱟᱛᱮ ᱵᱟᱲᱟᱭ ᱧᱟᱢᱚᱜ ᱠᱟᱱᱟ, ᱠᱟᱨᱟᱢ ᱫᱚ ᱢᱟᱹᱱᱢᱤ ᱡᱚᱱᱚᱢᱮᱱ ᱠᱷᱚᱱ ᱜᱮ ᱠᱟᱨᱟᱢ ᱫᱚ ᱟᱵᱚ ᱢᱟᱹᱱᱢᱤ ᱩᱯᱠᱟᱹᱨ ᱞᱟᱹᱜᱤᱫ ᱜᱚᱲᱚ ᱨᱮ ᱢᱮᱱᱟᱭᱟ ᱠᱟᱨᱟᱢ ᱫᱷᱚᱨᱢᱚ ᱫᱚ᱾ ᱚᱱᱟ ᱠᱷᱟᱹᱛᱤᱨ ᱛᱮ ᱟᱵᱚ ᱫᱚ ᱠᱟᱨᱟᱢ ᱵᱚᱱ ᱵᱚᱸᱜᱟ ᱵᱩᱨᱩᱭᱟ᱾ ᱦᱩᱭ ᱫᱟᱲᱮᱭᱟᱜᱼᱟ ᱴᱚᱴᱷᱟ ᱡᱟᱹᱱᱤᱡ ᱫᱚ ᱵᱷᱮᱜᱟᱨ ᱵᱷᱮᱜᱟᱨ ᱵᱚᱱ ᱢᱟᱱᱟᱣ ᱨᱮᱦᱚᱸ, ᱢᱮᱱᱠᱷᱟᱱ ᱫᱷᱚᱨᱢᱚ ᱜᱚᱸᱥᱟᱭ ᱫᱚᱭ ᱩᱱᱤ ᱠᱟᱱ ᱜᱮᱭᱟᱭ᱾ ᱟᱨ ᱟᱵᱚᱣᱟᱜ ᱫᱚ ᱫᱷᱚᱨᱚᱢ ᱨᱮᱭᱟᱜ ᱮᱱᱮᱡ ᱥᱮᱨᱮᱧ ᱠᱟᱱ ᱛᱟᱵᱚᱣᱟ, ᱨᱟᱹᱥᱠᱟᱹ ᱥᱩᱞᱟᱹᱝ ᱡᱚᱝ ᱥᱮᱨᱮᱧ ᱠᱟᱱ ᱛᱟᱵᱚᱣᱟ᱾ ᱢᱟ ᱮᱱᱠᱷᱟᱱ ᱟᱹᱰᱤ ᱜᱮ ᱡᱮᱞᱮᱧᱚᱜ ᱠᱟᱱᱟ ᱱᱚᱣᱟ ᱵᱷᱤᱰᱤᱭᱳ, ᱚᱱᱟ ᱠᱷᱟᱹᱛᱤᱨ ᱛᱮ ᱛᱤᱱᱟᱹᱜ ᱱᱟᱯᱟᱭ ᱵᱚᱱ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱚᱞ ᱠᱟᱛᱮ ᱵᱟᱲᱟᱭ ᱦᱚᱪᱚ ᱞᱤᱧ ᱯᱮ᱾ ᱫᱚᱥᱟᱨ ᱮᱯᱤᱥᱳᱰ ᱞᱟᱹᱜᱤᱫ ᱫᱚ ᱥᱟᱯᱲᱟᱣ ᱨᱮᱞᱤᱧ ᱛᱟᱦᱮᱱᱟ᱾ ᱟᱯᱮ ᱡᱩᱫᱤ ᱯᱮ ᱨᱟᱹᱥᱠᱟᱹᱜ ᱠᱟᱱᱟ, ᱢᱮᱱᱠᱷᱟᱱ ᱞᱤᱧ ᱟᱨᱦᱚᱸ ᱚᱱᱠᱟ ᱜᱮᱞᱤᱧ ᱵᱮᱱᱟᱣᱟ᱾ ᱢᱟ ᱮᱱᱠᱷᱟᱱ ᱟᱹᱞᱤᱧᱟᱜ ᱠᱩᱨᱩᱢᱩᱴᱩ ᱢᱮᱱᱟᱜᱼᱟ ᱡᱮ ᱥᱟᱱᱟᱢ ᱫᱷᱚᱨᱚᱢ ᱜᱩᱨᱩ ᱠᱚᱜᱮ ᱟᱵᱚᱣᱟᱜ ᱥᱟᱶᱦᱮᱫ ᱟᱨ ᱥᱟᱱᱛᱟᱲᱤ ᱟᱲᱟᱝ ᱛᱮᱜᱮ ᱵᱚᱱ ᱥᱮᱨᱮᱧ ᱫᱩᱨᱟᱹᱝ ᱥᱟᱶᱦᱮᱫ ᱪᱟᱨᱪᱟᱭ ᱢᱟ, ᱫᱤᱠᱩ ᱯᱩᱥᱤ ᱪᱷᱟᱹᱛᱤᱠ ᱟᱲᱟᱝ ᱛᱮᱫᱚ ᱟᱞᱚᱵᱚᱱ ᱪᱟᱨᱪᱟᱭ ᱢᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾